ᱥᱟᱱᱟᱢ ᱠᱚ ᱡᱚᱦᱟᱨ᱾ ᱛᱮᱦᱮᱧ ᱫᱚ ᱫᱟᱸᱥᱟᱭ ᱤᱫᱤ ᱠᱟᱛᱮ ᱵᱚᱱ ᱵᱟᱰᱟᱭ ᱡᱚᱝᱟ᱾ ᱫᱟᱸᱥᱟᱭ ᱫᱚ ᱚᱠᱟ ᱵᱚᱱ ᱢᱮᱛᱟᱜ ᱠᱟᱱᱟ, ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ, ᱟᱨ ᱪᱮᱫ ᱠᱷᱟᱹᱛᱤᱨ ᱛᱮ ᱫᱟᱸᱥᱟᱭ ᱵᱚᱱ ᱮᱱᱮᱡᱼᱟ, ᱚᱠᱚᱭ ᱠᱤᱱ ᱯᱟᱸᱡᱟ ᱞᱟᱹᱜᱤᱫ ᱛᱮ ᱫᱟᱸᱥᱟᱭ ᱵᱚᱱ ᱮᱱᱮᱡᱼᱟ, ᱥᱟᱶᱛᱮ ᱠᱟᱸᱥᱟ ᱛᱷᱟᱹᱨᱤ, ᱢᱟᱨᱟᱜ ᱯᱤᱧᱪᱟᱹᱨ, ᱥᱩᱱᱩᱢ ᱥᱤᱸᱫᱩᱨ, ᱛᱩᱨᱥᱤ ᱫᱟᱨᱮ, ᱥᱟᱱᱟᱢᱟᱜ ᱠᱚ ᱤᱫᱤ ᱠᱟᱛᱮ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭᱟ᱾ ᱢᱟ ᱮᱱᱠᱷᱟᱱ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱫᱟᱸᱥᱟᱭ᱾ ᱫᱟᱸᱥᱟᱭ ᱟᱹᱲᱟᱹ ᱫᱚ ᱫᱟᱜ ᱟᱨ ᱥᱟᱭ ᱠᱷᱚᱱ ᱜᱮ ᱫᱟᱸᱥᱟᱭ ᱟᱹᱲᱟᱹ ᱫᱚ ᱦᱮᱡ ᱟᱠᱟᱱᱟ᱾ ᱫᱟᱸᱥᱟᱭ ᱫᱚ ᱥᱟᱱᱛᱟᱞ ᱥᱟᱶᱛᱟ ᱨᱮᱭᱟᱜ ᱢᱤᱫ ᱪᱟᱸᱫᱚ ᱨᱮᱭᱟᱜ ᱧᱩᱛᱩᱢ ᱦᱚᱸ ᱠᱟᱱᱟ᱾ ᱫᱟᱸᱥᱟᱭ ᱵᱚᱸᱜᱟ ᱨᱮ ᱮᱱᱮᱡ ᱦᱩᱭᱩᱜᱼᱟ ᱢᱮᱱᱛᱮ ᱫᱟᱸᱥᱟᱭ ᱮᱱᱮᱡ ᱵᱚᱱ ᱢᱮᱛᱟᱜ ᱠᱟᱱᱟ᱾ ᱱᱚᱣᱟ ᱫᱚ ᱫᱩᱠ ᱟᱨ ᱨᱟᱹᱥᱠᱟᱹ ᱛᱟᱞᱟ ᱛᱮᱜᱮ ᱦᱮᱡ ᱟᱠᱟᱱᱟ᱾ ᱚᱱᱟᱛᱮ ᱮᱱᱮᱡ ᱞᱟᱦᱟᱨᱮ ᱦᱟᱭ ᱨᱮ ᱦᱟᱭ ᱟᱨ ᱢᱩᱪᱟᱹᱫ ᱨᱮ ᱫᱮᱦᱮᱞ ᱫᱮᱦᱮᱞ ᱠᱚ ᱢᱮᱱ ᱛᱚᱨᱟᱭᱟ᱾ ᱫᱟᱸᱥᱟᱭ ᱵᱚᱸᱜᱟ ᱢᱩᱞᱩᱜ 5 ᱢᱟᱦᱟ ᱠᱷᱚᱱᱟᱜ 7 ᱢᱟᱦᱟ ᱫᱷᱟᱹᱵᱤᱡ ᱠᱚ ᱫᱟᱬᱟᱱᱟ᱾ ᱥᱟᱱᱛᱟᱞ ᱥᱟᱶᱛᱟ ᱨᱮᱭᱟᱜ ᱫᱟᱸᱥᱟᱭ ᱮᱱᱮᱡ ᱜᱮ ᱱᱚᱝᱠᱟᱱ ᱮᱱᱮᱡ ᱠᱟᱱᱟ, ᱡᱟᱦᱟᱸ ᱫᱚ ᱚᱠᱟ ᱥᱟᱱᱛᱟᱞ ᱯᱚᱨᱚᱵᱽ ᱥᱮ ᱯᱩᱱᱟᱹᱭ ᱥᱟᱞᱟᱜ ᱡᱚᱲᱟᱣ ᱵᱟᱹᱱᱩᱜ ᱟᱱᱟ᱾ ᱫᱟᱸᱥᱟᱭ ᱥᱮᱨᱮᱧ ᱫᱚ ᱟᱹᱰᱤ ᱢᱟᱨᱮ ᱪᱮ ᱢᱟᱹᱱᱢᱤ ᱡᱚᱱᱚᱢ ᱥᱟᱶ ᱥᱟᱶᱛᱮ ᱮᱦᱚᱵ ᱟᱠᱟᱱᱟ᱾ ᱞᱟᱦᱟ ᱫᱚ ᱵᱚᱸᱜᱟ ᱠᱚᱜᱮ ᱠᱚ ᱟᱲᱟᱝ ᱞᱮᱫᱟ ᱦᱟᱭ ᱨᱮ ᱦᱟᱭ᱾ ᱚᱱᱟ ᱨᱟᱜ ᱜᱮ ᱥᱚᱨᱚᱜᱽᱯᱩᱨᱤ ᱨᱮ ᱫᱮᱵᱟᱞᱳ ᱠᱚᱣᱟᱜ ᱪᱟᱹᱣᱨᱤᱭᱟᱹ ᱢᱮᱞᱟ ᱨᱮ ᱛᱟᱨᱠᱚ ᱛᱟᱠᱮᱨ ᱞᱮᱱᱟ᱾ ᱫᱟᱸᱥᱟᱭ ᱫᱚ ᱵᱟᱨ ᱞᱮᱠᱟᱛᱮ ᱵᱚᱱ ᱦᱟᱹᱴᱤᱧ ᱫᱟᱲᱮᱭᱟᱜᱼᱟ᱾ ᱢᱤᱫ ᱫᱚ ᱦᱩᱭᱩᱜ ᱠᱟᱱᱟ ᱛᱩᱢᱫᱟᱜ ᱴᱟᱢᱟᱠ ᱟᱛᱮ ᱫᱟᱸᱥᱟᱭ ᱪᱮ ᱞᱚᱵᱚᱭ ᱫᱟᱸᱥᱟᱭ, ᱟᱨ ᱫᱚᱥᱟᱨ ᱫᱚ ᱦᱩᱭᱩᱜ ᱠᱟᱱᱟ ᱵᱷᱩᱣᱟᱹᱝ ᱫᱟᱸᱥᱟᱭ᱾ ᱯᱩᱭᱞᱩ ᱛᱮᱵᱚᱱ ᱵᱟᱰᱟᱭ ᱞᱮᱜᱮ ᱛᱩᱢᱫᱟᱜ ᱴᱟᱢᱟᱠ ᱟᱛᱮ ᱫᱟᱸᱥᱟᱭ ᱪᱮ ᱞᱚᱵᱚᱭ ᱫᱟᱸᱥᱟᱭ᱾ ᱱᱟᱝ ᱡᱩᱜᱽ ᱨᱮ ᱦᱩᱫᱩᱲ ᱫᱩᱨᱜᱟᱹ ᱢᱟᱱᱣᱟ ᱠᱚ ᱫᱟᱹᱱᱢᱤ ᱠᱚ ᱥᱟᱞᱟᱜ ᱞᱟᱹᱲᱦᱟᱹᱭ ᱦᱩᱭ ᱞᱮᱱ ᱨᱮ ᱫᱩᱜ ᱞᱮᱫ ᱠᱚ ᱦᱚᱛᱮᱛᱮ ᱜᱩᱨᱩ ᱵᱟᱵᱟ ᱞᱮᱠᱟ ᱠᱚ ᱢᱟᱱᱟᱣ ᱞᱮᱫᱮᱭᱟ ᱟᱨ ᱨᱟᱹᱥᱠᱟᱹ ᱛᱮ ᱫᱟᱸᱥᱟᱭ ᱠᱚ ᱮᱱᱮᱡ ᱠᱮᱫᱟ᱾ ᱤᱱᱟᱹ ᱛᱟᱭᱚᱢ ᱱᱤᱛᱚᱜ ᱫᱚᱵᱚᱱ ᱵᱟᱰᱟᱭᱟ ᱵᱷᱩᱣᱟᱹᱝ ᱫᱟᱸᱥᱟᱭ ᱤᱫᱤ ᱠᱟᱛᱮ᱾ ᱵᱷᱩᱣᱟᱹᱝ ᱫᱟᱸᱥᱟᱭ ᱫᱮᱵᱤ ᱴᱷᱮᱱ ᱦᱩᱫᱩᱲ ᱫᱩᱨᱜᱟᱹ ᱜᱚᱡ ᱦᱚᱪᱚᱭᱮᱱᱟᱭ ᱟᱨ ᱢᱟᱨᱮ ᱦᱟᱯᱲᱟᱢ ᱠᱚᱣᱟᱜ ᱠᱟᱛᱷᱟ ᱞᱮᱠᱟᱛᱮ ᱵᱟᱝᱢᱟ ᱥᱮᱫᱟᱭ ᱥᱟᱱᱛᱟᱞ ᱠᱚᱣᱟᱜ ᱪᱟᱹᱭ ᱪᱟᱢᱯᱟ ᱵᱟᱫᱚᱞᱤ ᱠᱚᱭᱮᱸᱰᱟ ᱮᱢᱟᱱ ᱧᱩᱛᱩᱢᱟᱱ ᱜᱟᱲ ᱛᱟᱦᱮᱸ ᱠᱟᱱᱟ᱾ ᱱᱚᱣᱟ ᱫᱚ ᱮᱭᱟᱭ ᱱᱟᱹᱭ ᱫᱤᱥᱚᱢ ᱨᱮᱜᱮ ᱛᱟᱦᱮᱸ ᱠᱟᱱᱟ᱾ ᱟᱨᱡᱚ ᱡᱟᱹᱛᱤ ᱫᱚ ᱠᱷᱟᱭᱵᱟᱭᱟᱨ ᱵᱚᱞᱚᱱ ᱦᱚᱨ ᱥᱮᱫ ᱛᱮ ᱵᱷᱟᱨᱚᱛ ᱫᱚᱠᱚ ᱥᱚᱵᱚᱜ ᱵᱚᱞᱚᱱ ᱠᱟᱱ ᱚᱠᱛᱚ ᱨᱮ ᱥᱟᱱᱛᱟᱞ ᱟᱹᱫᱤᱵᱟᱹᱥᱤ ᱥᱟᱞᱟᱜ ᱛᱩᱯᱩᱜ ᱛᱟᱯᱟᱢ ᱦᱩᱭ ᱞᱮᱱᱟ᱾ ᱛᱩᱯᱩᱫ ᱜᱚᱯᱚᱡ ᱴᱟᱺᱰᱤ ᱨᱮ ᱠᱚᱲᱟ ᱥᱟᱞᱟᱜ ᱠᱩᱲᱤ ᱦᱚᱯᱚᱱ ᱠᱚᱦᱚᱸ ᱵᱟᱹᱭᱨᱤ ᱠᱚ ᱦᱮᱞᱮᱡ ᱞᱟᱹᱜᱤᱫ ᱠᱟᱹᱯᱤ ᱠᱷᱟᱸᱰᱟ ᱠᱚ ᱥᱟᱵ ᱞᱮᱫ ᱛᱟᱦᱮᱸ ᱠᱟᱱᱟ᱾ ᱟᱹᱰᱤ ᱫᱤᱱ ᱛᱩᱯᱩᱫ ᱛᱟᱯᱟᱢ ᱪᱟᱞᱟᱣ ᱮᱱᱟ᱾ ᱵᱟᱨ ᱵᱟᱨ ᱵᱟᱹᱭᱨᱤ ᱠᱚ ᱜᱚᱡ ᱦᱚᱪᱚᱭᱮᱱᱟ᱾ ᱱᱚᱣᱟ ᱞᱟᱹᱲᱦᱟᱹᱭ ᱨᱮ ᱧᱩᱛᱩᱢᱟᱱ ᱛᱤᱨᱞᱟᱹ ᱦᱚᱯᱚᱱ ᱟᱭᱱᱚᱢ ᱠᱟᱡᱚᱞ, ᱦᱤᱸᱥᱤ ᱰᱩᱢᱱᱤ, ᱫᱟᱱᱜᱤ ᱯᱩᱬᱜᱤ, ᱪᱷᱤᱛᱟᱹ ᱠᱟᱹᱯᱨᱟᱹ ᱮᱢᱟᱱ ᱠᱚ ᱥᱮᱞᱮᱫ ᱞᱮᱱᱟ᱾ ᱟᱨᱡᱚ ᱠᱚ ᱵᱷᱟᱵᱽᱱᱟ ᱨᱮᱠᱚ ᱧᱩᱨ ᱞᱮᱱᱟ, ᱪᱮᱫᱟᱜ ᱵᱟᱵᱚᱱ ᱫᱟᱲᱮᱜ ᱠᱟᱱᱟ? ᱛᱟᱭᱚᱢ ᱫᱚ ᱦᱩᱫᱤᱥ ᱧᱟᱢ ᱠᱮᱫ ᱠᱷᱟᱱ ᱠᱚ ᱠᱚᱲᱟ ᱦᱚᱯᱚᱱ ᱠᱷᱚᱱ ᱠᱩᱲᱤ ᱦᱚᱯᱚᱱ ᱴᱷᱮᱱ ᱜᱮ ᱥᱟᱹᱨᱤ ᱥᱚᱛ ᱫᱷᱚᱨᱚᱢ ᱫᱟᱲᱮ ᱫᱚ ᱢᱮᱱᱟᱜᱼᱟ᱾ ᱟᱫᱚ ᱱᱩᱠᱩ ᱛᱤᱨᱞᱟᱹ ᱟᱹᱛᱠᱤᱨ ᱟᱹᱜᱩ ᱛᱟᱲᱟᱜ ᱨᱮᱠᱚ ᱛᱟᱦᱮᱸᱭᱮᱱᱟ᱾ ᱢᱤᱫ ᱫᱤᱱ ᱫᱚ ᱥᱮᱨᱢᱟ ᱡᱟᱹᱲᱤ ᱮᱫ ᱛᱟᱦᱮᱸᱫ᱾ ᱟᱭᱱᱚᱢ ᱟᱨ ᱠᱟᱡᱚᱞ ᱜᱟᱰᱟ ᱛᱮ ᱛᱩᱯᱩᱱ ᱠᱤᱱ ᱪᱟᱞᱟᱣ ᱞᱮᱱ ᱛᱟᱦᱮᱸᱫ᱾ ᱚᱱᱟ ᱚᱠᱛᱚ ᱨᱮ ᱵᱟᱹᱭᱨᱤ ᱠᱚ ᱟᱹᱛᱠᱤᱨ ᱠᱮᱫ ᱠᱤᱱᱟ᱾ ᱵᱟᱨᱭᱟ ᱜᱩᱯᱤ ᱜᱤᱫᱽᱨᱟᱹ ᱫᱚ ᱞᱚᱜᱚᱱ ᱟᱹᱛᱩ ᱚᱲᱟᱜ ᱥᱮᱫ ᱥᱮᱱ ᱠᱟᱛᱮ ᱟᱭᱱᱚᱢ ᱠᱟᱡᱚᱞᱟᱜ ᱠᱟᱛᱷᱟ ᱠᱤᱱ ᱞᱟᱹᱭᱟᱫ ᱠᱚᱣᱟ᱾ ᱟᱹᱛᱩ ᱜᱚᱨᱟᱢ ᱦᱚᱲᱟᱜ ᱥᱟᱨ ᱠᱟᱹᱯᱤ ᱠᱷᱟᱸᱰᱟ ᱥᱟᱵ ᱠᱟᱛᱮ ᱜᱟᱰᱟ ᱟᱲᱮ ᱠᱚ ᱫᱟᱹᱲ ᱥᱮᱱ ᱮᱱᱟ᱾ ᱜᱟᱰᱟ ᱵᱟᱱ ᱟᱠᱟᱱᱟ᱾ ᱫᱮᱵᱤ ᱟᱨ ᱫᱩᱨᱜᱟᱹ ᱫᱚ ᱨᱟᱹᱜᱤ ᱛᱮᱠᱤᱱ ᱛᱷᱟᱨ ᱛᱷᱟᱨᱟᱣ ᱮᱱᱟ᱾ ᱡᱩᱜᱤᱭᱟᱹ ᱵᱟᱱ ᱫᱟᱜ ᱨᱮᱠᱤᱱ ᱫᱚᱱ ᱟᱬᱜᱚᱭᱮᱱᱟ᱾ ᱜᱟᱰᱟ ᱫᱟᱜ ᱧᱮᱞ ᱠᱟᱛᱮ ᱥᱟᱱᱟᱢ ᱦᱟᱭ ᱦᱟᱭ ᱠᱟᱛᱮ ᱚᱲᱟᱜ ᱛᱮᱠᱚ ᱨᱩᱣᱟᱹᱲ ᱦᱮᱡ ᱮᱱᱟ᱾ ᱫᱟᱜ ᱥᱟᱭ ᱛᱟᱭᱚᱢ ᱫᱟᱸᱥᱟᱭ ᱵᱚᱸᱜᱟ ᱢᱩᱞᱩᱜ ᱢᱚᱬᱮ ᱢᱟᱦᱟ ᱨᱮ ᱠᱟᱢᱨᱩ ᱜᱩᱨᱩ, ᱵᱷᱩᱣᱟᱹᱝ ᱜᱩᱨᱩ, ᱮᱢᱟᱱ ᱜᱩᱨᱩ ᱠᱚ ᱫᱤᱞ ᱫᱟᱲᱮ ᱛᱮ ᱟᱸᱜᱼᱥᱟᱨ ᱵᱷᱩᱣᱟᱹᱝ ᱨᱮ ᱩᱠᱩ ᱠᱟᱛᱮ ᱥᱟᱹᱲᱤ ᱛᱮ ᱫᱷᱩᱛᱤ ᱟᱨ ᱫᱟᱹᱦᱲᱤ ᱟᱛᱮ ᱠᱩᱲᱤ ᱦᱚᱯᱚᱱ ᱞᱮᱠᱟ ᱥᱟᱡᱟᱣ ᱠᱟᱛᱮ ᱚᱲᱟᱜ ᱚᱲᱟᱜ ᱦᱟᱭ ᱨᱮ ᱦᱟᱭ ᱮᱱᱮᱡ ᱥᱮᱨᱮᱧ ᱟᱛᱮ ᱢᱩᱪᱟᱹᱫ ᱨᱮ ᱫᱮᱦᱮᱞ ᱫᱮᱦᱮᱞ ᱟᱲᱟᱝ ᱟᱛᱮ ᱯᱟᱱᱛᱮ ᱟᱹᱪᱩᱨ ᱪᱷᱩᱴᱟᱹᱣ ᱮᱱᱟ ᱠᱚ᱾ ᱞᱟᱦᱟ ᱫᱚ ᱵᱮᱞ ᱵᱩᱴᱟᱹ ᱨᱮᱠᱚ ᱚᱰᱚᱠ ᱞᱮᱱᱟ ᱟᱨ ᱦᱟᱨᱟ ᱛᱚᱨᱟ ᱨᱮᱠᱚ ᱵᱟᱦᱮᱨ ᱞᱮᱱᱟ᱾ ᱠᱟᱸᱥᱟ ᱥᱮ ᱡᱷᱟᱹᱨᱱᱤ ᱠᱚ ᱨᱩᱭᱟ᱾ ᱠᱟᱸᱥᱟ ᱫᱚ ᱩᱯᱮᱞ ᱡᱤᱱᱤᱥ ᱠᱟᱱᱟ, ᱵᱚᱸᱜᱟ ᱠᱚᱣᱟᱜ ᱫᱟᱱ ᱠᱟᱱᱟ᱾ ᱵᱚᱸᱜᱟ ᱟᱲᱟᱝ ᱥᱟᱰᱮᱭᱟ᱾ ᱞᱩᱜᱩ ᱵᱩᱨᱩ ᱜᱷᱟᱱᱴᱟ ᱵᱟᱲᱤ, ᱞᱚᱫᱚᱢ ᱡᱟᱸᱜᱮ ᱡᱩᱨᱤ ᱜᱟᱶᱦᱟ ᱨᱮᱠᱚ ᱧᱟᱢ ᱞᱮᱫᱟ᱾ ᱢᱟᱨᱟᱜ ᱯᱤᱧᱪᱟᱹᱨ ᱫᱚ ᱦᱩᱨᱤ ᱜᱩᱨᱤ ᱮᱦᱚᱵ ᱞᱮᱫᱟ᱾ ᱪᱮᱞᱟ ᱠᱚᱲᱟ ᱠᱚ ᱢᱟᱨᱟᱜ ᱫᱚ ᱵᱤᱧ ᱵᱤᱧ ᱟᱨ ᱠᱤᱫᱤᱧ ᱡᱚᱢ ᱠᱚ ᱧᱮᱞ ᱞᱮᱫᱮᱭᱟ᱾ ᱢᱟᱨᱟᱜ ᱯᱤᱧᱪᱟᱹᱨ ᱥᱟᱹᱜᱩᱱ ᱨᱟᱱ ᱠᱟᱱ ᱜᱮᱭᱟ᱾ ᱵᱟᱱ ᱠᱚ ᱪᱟᱲᱚᱱ ᱠᱚ ᱴᱮᱠᱟᱣ ᱫᱟᱨᱟᱢᱚᱜᱼᱟ᱾ ᱥᱩᱱᱩᱢ ᱥᱤᱸᱫᱩᱨ ᱫᱚ ᱵᱚᱸᱜᱟ ᱵᱩᱨᱩ ᱠᱚ ᱥᱟᱶᱛᱮ ᱜᱟᱯᱟᱞᱢᱟᱨᱟᱣ ᱡᱚᱯᱲᱟᱣ ᱫᱚᱦᱚᱭ ᱨᱮᱱᱟᱜ ᱠᱟᱱᱟ᱾ ᱛᱩᱨᱥᱤ ᱫᱟᱨᱮ ᱫᱚ ᱠᱟᱢᱨᱩ ᱜᱩᱨᱩ ᱟᱡ ᱟᱭᱳ ᱥᱟᱠᱨᱚ ᱥᱚᱨᱮᱱ ᱵᱤᱨ ᱨᱮ ᱛᱩᱨᱥᱤ ᱫᱟᱨᱮ ᱵᱩᱴᱟᱹ ᱨᱮ ᱠᱟᱢᱨᱩ ᱜᱩᱨᱩᱭ ᱡᱟᱱᱟᱢ ᱞᱮᱫᱮᱭᱟ᱾ ᱞᱟᱦᱟ ᱫᱚ ᱛᱩᱨᱥᱤ ᱫᱟᱨᱮ ᱫᱚ ᱞᱟᱹᱴᱩ ᱜᱮ ᱛᱟᱦᱮᱸ ᱠᱟᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱫᱚ ᱜᱳᱵᱤᱱᱫᱚ ᱢᱟᱱᱰᱤ ᱜᱚᱢᱠᱮ ᱛᱟᱹᱠᱤᱱᱟᱜ ᱚᱞ ᱟᱹᱫᱤᱢ ᱥᱟᱶᱛᱟ ᱥᱟᱬᱮᱥ ᱯᱚᱛᱚᱵ ᱠᱷᱚᱱ ᱛᱩᱢᱟᱹᱞ ᱦᱩᱭ ᱟᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾